ᱠᱚᱜᱮ ᱡᱚᱦᱟᱨ ᱥᱮᱛᱟᱜ ᱥᱮᱛᱟᱜ ᱨᱮ᱾ ᱟᱨ ᱟᱹᱰᱤ ᱫᱤᱱ ᱯᱚᱨᱮ ᱜᱟᱛᱮ ᱠᱚ ᱤᱧ ᱵᱷᱤᱰᱤᱭᱳ ᱛᱮᱦᱮᱧ ᱵᱮᱱᱟᱣᱮᱫᱼᱟ, ᱟᱹᱰᱤ ᱫᱤᱱ ᱠᱮ ᱵᱟᱫ, ᱢᱮᱱᱠᱷᱟᱱ ᱫᱚ ᱢᱤᱫ ᱢᱟᱥ ᱦᱩᱭᱮᱱ ᱜᱮᱭᱟ ᱯᱟᱞᱮᱱ ᱥᱮ᱾ ᱴᱟᱭᱤᱢ ᱦᱩᱭᱩᱜ ᱠᱟᱱᱟ ᱟᱴ ᱥᱟᱲᱮ ᱠᱟᱛᱮ ᱯᱟᱸᱪ ᱢᱤᱱᱤᱴ ᱦᱩᱭᱩᱜ ᱠᱟᱱᱟ᱾ ᱟᱨ ᱢᱚᱱᱮ ᱠᱚᱨᱟ ᱵᱷᱤᱰᱤᱭᱳ ᱠᱚ ᱵᱟᱝ ᱠᱚᱨᱟᱣ ᱥᱟᱱᱟᱧ ᱠᱟᱱᱟ᱾ ᱪᱤᱠᱟᱹ ᱤᱧ ᱡᱚᱠᱷᱚᱱ ᱜᱮ ᱢᱟᱱᱮ ᱠᱚᱱᱴᱤᱱᱤᱭᱩ ᱤᱧ ᱵᱷᱞᱚᱜᱤᱝ ᱠᱚᱨᱟᱣ ᱟᱹᱧ, ᱛᱚᱠᱷᱚᱱ ᱜᱮ ᱚᱱᱠᱟ ᱮᱴᱠᱮᱴᱚᱬᱮ ᱦᱩᱭᱩᱜᱼᱟ᱾ ᱱᱤᱛᱚᱜ ᱚᱱᱟ ᱮᱴᱠᱮᱴᱚᱬᱮ ᱨᱮᱜᱮ ᱢᱮᱱᱟᱜ ᱞᱮᱭᱟ ᱜᱟᱛᱮ ᱠᱚ, ᱪᱮᱫ ᱤᱧ ᱢᱮᱱᱟ᱾ ᱟᱨ ᱢᱮᱱ ᱞᱮᱠᱷᱟᱱ ᱫᱚ ᱜᱟᱛᱮ ᱠᱚ, ᱡᱤᱣᱤ ᱡᱟᱹᱛᱤ ᱠᱚ ᱥᱟᱱᱛᱤ ᱵᱟᱝᱠᱷᱟᱱ ᱫᱚ ᱮᱱᱠᱷᱟᱱ ᱠᱚ ᱵᱟᱝ ᱠᱚᱨᱟᱣ ᱥᱟᱱᱟ᱾ ᱟᱨ ᱱᱤᱛᱚᱜ ᱱᱚᱛᱮ ᱨᱮ ᱤᱧ ᱯᱮᱠᱤᱝ ᱪᱟᱹᱞᱩ ᱠᱟᱱᱟ, ᱱᱤᱛᱚᱜ ᱧᱮᱞ ᱫᱟᱲᱮᱭᱟᱜ ᱠᱟᱱᱟ ᱯᱮ ᱛᱚ᱾ ᱟᱨ ᱱᱚᱛᱮ ᱨᱮ ᱱᱚᱜᱼᱚᱭ ᱛᱟᱹᱨᱤᱡ ᱥᱮ ᱱᱚᱜᱼᱚᱭ ᱟᱫᱚᱧ ᱱᱚᱛᱮ ᱨᱤᱧ ᱥᱟᱢᱵᱟᱣ ᱟᱠᱟᱫ ᱱᱚᱜᱼᱚᱭ᱾ ᱱᱚᱛᱮ ᱨᱮ ᱡᱟᱦᱟᱸ ᱛᱤᱱᱟᱹᱜ ᱥᱟᱢᱟᱱ ᱠᱚ ᱢᱮᱱᱟᱜᱼᱟ ᱥᱮ, ᱚᱱᱟ ᱫᱚ ᱡᱷᱟᱹᱞ ᱦᱚᱨ ᱨᱮᱱᱟᱜ ᱡᱟᱦᱟᱸ ᱛᱤᱱᱟᱹᱜ ᱥᱟᱢᱟᱱ ᱠᱚ ᱛᱟᱦᱮᱱᱟ ᱥᱮ, ᱚᱱᱟ ᱠᱚᱜᱮ ᱥᱮ ᱛᱷᱟᱹᱨᱤ ᱠᱚ, ᱵᱟᱹᱴᱤ ᱠᱚ ᱱᱚᱣᱟ ᱨᱮ ᱢᱮᱱᱟᱜᱼᱟ᱾ ᱛᱷᱟᱹᱨᱤ ᱠᱚ ᱟᱨ ᱱᱚᱛᱮ ᱨᱮ ᱥᱩᱛᱟᱹᱢ ᱠᱚ ᱟᱹᱰᱤ ᱜᱟᱱ ᱢᱮᱱᱟᱜᱼᱟ ᱥᱮ᱾ ᱟᱨ ᱱᱤᱭᱟᱹ ᱫᱷᱟᱣ ᱫᱚ ᱟᱭᱳ ᱱᱚᱣᱟ ᱫᱚ ᱠᱤᱨᱤᱧ ᱠᱟᱜᱼᱟ᱾ ᱱᱚᱛᱮ ᱨᱮ ᱫᱟᱹᱞ ᱠᱚ ᱢᱮᱱᱟᱜᱼᱟ ᱥᱮ, ᱱᱚᱛᱮ ᱨᱮ ᱪᱤᱱᱤ ᱠᱚ ᱢᱮᱱᱟᱜᱼᱟ ᱥᱮ, ᱱᱚᱣᱟ ᱠᱚ ᱱᱤᱛᱚᱜ ᱚᱱᱟ ᱠᱚᱜᱮ ᱯᱮᱠᱤᱝ ᱦᱩᱭᱩᱜᱼᱟ ᱥᱮ᱾ ᱟᱨ ᱟᱞᱮ ᱚᱲᱟᱜ ᱨᱮ ᱱᱚᱝᱠᱟ ᱮᱴᱠᱮᱴᱚᱬᱮ ᱪᱟᱹᱞᱩ ᱟᱠᱟᱱ ᱜᱮᱭᱟ ᱥᱮ ᱱᱤᱛᱚᱜ ᱦᱚᱸ᱾ ᱪᱮᱫ ᱤᱧ ᱞᱟᱹᱭᱟ, ᱵᱟᱵᱟ ᱪᱟᱞᱟᱣ ᱯᱚᱨᱮ, ᱵᱟᱵᱟ ᱵᱚᱸᱜᱟ ᱛᱟᱞᱟ ᱯᱚᱨᱮ ᱟᱨ ᱠᱟᱠᱟ ᱛᱟᱞᱮ ᱵᱚᱸᱜᱟ ᱛᱟᱞᱟ, ᱛᱚ ᱚᱱᱟ ᱞᱟᱹᱜᱤᱫ ᱠᱟᱹᱴᱤᱡ ᱱᱤᱛᱚᱜ ᱱᱚᱛᱮ ᱦᱩᱭᱩᱜ ᱠᱟᱱᱟ ᱥᱮ᱾ ᱟᱨ ᱠᱩᱲᱟᱹ ᱠᱚ ᱦᱩᱭ ᱟᱠᱟᱱᱟ, ᱚᱱᱟ ᱞᱟᱹᱜᱤᱫ ᱱᱤᱛᱚᱜ ᱵᱷᱞᱚᱜᱤᱝ ᱠᱚ ᱵᱟᱭ ᱠᱚᱨᱟᱣ ᱥᱟᱱᱟᱧ ᱠᱟᱱᱟ, ᱢᱚᱱᱮ ᱠᱚ ᱡᱤᱣᱤ ᱠᱚ ᱥᱟᱱᱛᱤ ᱵᱟᱝ ᱛᱟᱦᱮᱱᱟ ᱥᱮ᱾ ᱛᱚ ᱟᱨ ᱪᱚᱞᱚ ᱢᱮᱱᱮᱫ ᱛᱟᱦᱮᱱ ᱠᱟᱹᱴᱤᱡ ᱪᱩᱞᱩᱝ, ᱟᱹᱰᱤ ᱫᱤᱱ ᱠᱮ ᱵᱟᱫ ᱵᱟᱹᱧ ᱵᱷᱞᱚᱜᱤᱝ ᱠᱚᱨᱟᱣ ᱠᱟᱹᱧ, ᱛᱚ ᱦᱟᱞᱠᱟ ᱥᱟ ᱛᱮᱧ ᱠᱚᱨᱟᱣ ᱛᱮᱦᱮᱧ ᱠᱟᱹᱴᱤᱡ ᱱᱤᱛᱚᱜ ᱮᱥᱮ ᱢᱚᱱᱮ ᱠᱟᱜᱼᱟ᱾ ᱟᱨ ᱱᱤᱛᱚᱜ ᱪᱮᱫ ᱪᱤᱠᱟᱹᱭᱟᱹᱧ ᱥᱮ ᱚᱲᱟᱜ ᱨᱮ ᱤᱧ ᱟᱨ ᱟᱭᱳ ᱟᱨ ᱵᱟᱹᱵᱩ ᱟᱨ ᱟᱞᱮ ᱢᱟᱹᱭ ᱜᱮ ᱛᱟᱦᱮᱱ, ᱢᱟᱹᱭ ᱱᱤᱛᱚᱜ ᱵᱟᱹᱱᱩᱜᱼᱟ, ᱛᱚ ᱟᱞᱮ ᱯᱮ ᱦᱚᱲ ᱥᱩᱢᱩᱝ᱾ ᱟᱨ ᱵᱟᱹᱵᱩ ᱵᱞᱚᱜ ᱵᱷᱤᱰᱤᱭᱳ ᱨᱮ ᱵᱟᱝ ᱦᱤᱡᱩᱜᱼᱟ, ᱛᱚ ᱟᱹᱞᱤᱧ ᱵᱟᱨ ᱦᱚᱲ ᱥᱩᱢᱩᱝ ᱱᱤᱛᱚᱜ ᱵᱟᱝ ᱦᱤᱡᱩᱜᱼᱟ ᱥᱮ ᱚᱱᱠᱟ᱾ ᱟᱨ ᱚᱱᱠᱟ ᱡᱚᱛᱚ ᱫᱤᱱ ᱜᱮ ᱪᱮᱫ ᱰᱮᱞᱤ ᱞᱟᱭᱤᱯᱷ ᱨᱮᱱᱟᱜ ᱛᱟᱦᱮᱱᱟ, ᱚᱱᱟ ᱠᱚᱫᱚ ᱟᱨ ᱚᱱᱟ ᱮᱢᱱᱤ ᱦᱚᱸ ᱚᱱᱟ ᱤᱱᱴᱟᱨᱮᱥᱴ ᱵᱟᱯᱮ ᱤᱫᱤᱭᱟ, ᱛᱚ ᱚᱱᱟ ᱫᱚ ᱡᱟᱦᱟᱸ ᱛᱤᱥ ᱚᱱᱠᱟ ᱟᱞᱟᱜᱽ ᱠᱚᱨᱟᱣ ᱦᱩᱭᱩᱜᱼᱟ, ᱛᱚᱠᱷᱚᱱ ᱤᱧ ᱵᱷᱤᱰᱤᱭᱳ ᱠᱚ ᱠᱚᱨᱟᱣᱟ᱾ ᱥᱟᱢᱵᱟᱣ ᱦᱩᱭᱩᱜᱼᱟ ᱥᱮ ᱯᱮᱠᱤᱝ ᱦᱩᱭᱩᱜᱼᱟ, ᱤᱥᱠᱮ ᱵᱟᱫ ᱚᱱᱟ ᱦᱤᱡᱩᱜᱼᱟ ᱥᱮ ᱯᱷᱤᱨ ᱩᱱᱤ ᱤᱫᱤᱭᱟ᱾ ᱟᱨ ᱟᱭᱳ ᱵᱟᱦᱨᱮ ᱫᱟᱠᱟ ᱪᱚᱸᱫᱟᱭ ᱜᱟᱛᱮ ᱠᱚ ᱥᱮ᱾ ᱟᱨ ᱛᱮᱦᱮᱧ ᱩᱱᱟᱹᱜ ᱵᱞᱚᱜ ᱵᱷᱤᱰᱤᱭᱳ ᱫᱚ ᱵᱟᱝ, ᱚᱱᱠᱟ ᱵᱷᱤᱰᱤᱭᱳ ᱨᱮ ᱵᱟᱝ ᱦᱮᱡ ᱟᱠᱟᱱᱟ᱾ ᱟᱨ ᱢᱟᱱᱮ ᱪᱚᱞᱚ ᱛᱮᱦᱮᱧ ᱠᱟᱹᱴᱤᱡ ᱥᱮ ᱚᱱᱟ ᱞᱟᱹᱜᱤᱫ᱾ ᱵᱟᱥ ᱱᱤᱝᱠᱟᱹ ᱜᱮ ᱟᱞᱮᱭᱟᱜ ᱞᱟᱭᱤᱯᱷ ᱪᱟᱞᱟᱜ ᱠᱟᱱᱟ᱾ ᱢᱮᱱ ᱞᱮᱠᱷᱟᱱ ᱫᱚ ᱫᱤᱱ ᱠᱟᱴᱟᱜ ᱠᱟᱱᱟ᱾ ᱟᱨ ᱛᱚ ᱤᱧᱟᱹᱜ ᱥᱚᱨᱤᱨ ᱴᱷᱤᱠ ᱵᱟᱝᱟ, ᱛᱚ ᱚᱱᱟ ᱠᱚ ᱤᱥᱤᱱ ᱦᱩᱭᱩᱜᱼᱟ, ᱯᱩᱨᱟᱹ ᱟᱴᱟ ᱠᱚ ᱥᱤᱯᱤ ᱠᱟᱛᱮ ᱚᱱᱟ ᱠᱚ ᱵᱮᱱᱟᱣ ᱦᱩᱭᱩᱜᱼᱟ ᱱᱤᱛᱚᱜ᱾ ᱱᱚᱣᱟ ᱠᱚ ᱢᱟ ᱯᱮᱠᱤᱝ ᱠᱮᱫ, ᱩᱥᱠᱮ ᱵᱟᱫ ᱤᱧ ᱪᱟᱹᱞᱩᱭᱟ ᱱᱤᱛᱚᱜ᱾ ᱴᱷᱤᱠ ᱜᱮᱭᱟ, ᱱᱤᱝᱠᱟᱹ ᱜᱮ ᱛᱮᱦᱮᱧᱟᱜ ᱱᱚᱣᱟ ᱪᱷᱳᱴᱟ ᱥᱟ ᱤᱧᱟᱹᱜ ᱵᱞᱚᱜ, ᱢᱮᱱ ᱞᱮᱠᱷᱟᱱ ᱫᱚ ᱢᱤᱱᱤ ᱵᱞᱚᱜ ᱞᱮᱠᱟ ᱜᱮ ᱦᱮᱸ ᱥᱮ, ᱦᱟᱞᱠᱟ ᱥᱟ 15-20 ᱢᱤᱱᱤᱴ ᱨᱮ ᱢᱤᱫᱴᱤᱡ ᱛᱷᱚᱲᱟ ᱥᱟ ᱛᱮᱦᱮᱧ ᱥᱩᱴ ᱧᱚᱜ ᱠᱟᱛᱮ ᱵᱷᱤᱰᱤᱭᱳ ᱠᱟᱛᱮ᱾ ᱟᱨ ᱱᱚᱝᱠᱟ ᱜᱮ ᱦᱮᱸ ᱥᱮ ᱧᱮᱞ ᱠᱮᱫ ᱟᱜᱟᱨ ᱟᱨ ᱯᱷᱤᱨ ᱦᱚᱸ ᱟᱞᱮ ᱱᱟᱜ ᱟᱞᱮ ᱫᱤᱥᱚᱢ ᱱᱟᱜ ᱪᱟᱞᱟᱣ ᱦᱩᱭᱩᱜᱼᱟ ᱥᱮ, ᱟᱨ ᱵᱟᱨ ᱯᱮ ᱫᱤᱱ ᱯᱚᱨᱮ ᱠᱷᱟᱱ ᱟᱞᱮ ᱫᱤᱥᱚᱢ ᱪᱟᱞᱟᱣ ᱦᱩᱭᱩᱜᱼᱟ᱾ ᱩᱥᱠᱮ ᱵᱟᱫ ᱛᱚ ᱱᱚᱣᱟ ᱠᱚ ᱛᱮᱦᱮᱧ ᱥᱟᱢᱟᱱ ᱱᱟᱜ ᱤᱫᱤ ᱦᱩᱭᱩᱜᱼᱟ ᱥᱮ, ᱟᱨ ᱟᱞᱮ ᱯᱚᱨᱮᱛᱮ ᱪᱟᱞᱟᱜ ᱟᱞᱮ ᱚᱱᱠᱟ᱾ ᱟᱨ ᱩᱱᱟᱹᱜ ᱢᱟᱲᱟᱝ ᱨᱮ ᱪᱟᱞᱟᱣ ᱠᱟᱛᱮ ᱦᱚᱸ ᱵᱟᱭ ᱜᱟᱱᱚᱜ ᱠᱟᱱᱟ᱾ ᱪᱤᱠᱟᱹᱛᱮ ᱟᱞᱮ ᱵᱟᱨ ᱴᱷᱮᱱ ᱛᱟᱦᱮᱸ ᱦᱚᱲ ᱱᱚᱛᱮ ᱦᱟᱱᱛᱮ, ᱮᱱᱠᱷᱟᱱ ᱫᱚ ᱢᱤᱫ ᱥᱮᱫ ᱧᱮᱞ ᱫᱚ ᱵᱟᱝ ᱜᱟᱱᱚᱜᱼᱟ ᱜᱟᱛᱮ ᱠᱚ᱾